ᱵᱤᱴᱩ ᱴᱩᱰᱩ ᱥᱮᱫ ᱠᱷᱚᱱᱟᱜ ᱜᱩᱱ ᱢᱟᱱᱟᱣ ᱡᱚᱦᱟᱨ ᱤᱧ ᱪᱟᱞ ᱟᱯᱮ ᱠᱟᱱᱟ᱾ ᱟᱨ ᱣᱮᱥᱮ ᱫᱚ ᱤᱧ ᱰᱷᱮᱨ ᱛᱮᱫ ᱫᱚ ᱯᱷᱮᱥᱵᱩᱠ ᱠᱚᱨᱮ ᱜᱤᱧ ᱚᱞᱟ, ᱢᱮᱱᱠᱷᱟᱱ ᱯᱨᱚᱯᱷᱮᱥᱚᱨ ᱠᱚᱠᱚ ᱪᱮᱠ ᱠᱮᱫ ᱛᱤᱧᱟᱹ, ᱛᱚ ᱩᱱᱠᱩ ᱠᱚ ᱢᱤᱛᱟᱹᱧ ᱠᱟᱱᱟ, "ᱟᱢ ᱫᱚ ᱚᱱᱚᱬᱦᱮᱢ ᱚᱞ ᱫᱟ", ᱠᱷᱟᱡ ᱤᱧ ᱫᱚ ᱱᱤᱭᱟᱹ ᱴᱚᱴᱷᱟ ᱨᱮᱫᱚ ᱠᱚ ᱵᱟᱲᱟᱭ ᱜᱮᱭᱟ ᱤᱧ ᱫᱚ ᱟᱹᱰᱤ ᱟᱸᱴᱤᱧ ᱯᱟᱹᱡᱷᱟᱹᱲᱟ᱾ ᱠᱷᱟᱱ ᱯᱨᱚᱯᱷᱮᱥᱚᱨ ᱠᱚ ᱥᱮ ᱟᱭᱢᱟ ᱚᱱᱠᱟᱱ ᱴᱤᱪᱟᱨᱥ ᱠᱚᱠᱚ ᱟᱸᱡᱚᱢ ᱠᱮᱫ ᱠᱷᱟᱡ ᱠᱚ ᱢᱮᱱᱟ, "ᱚᱱᱚᱬᱦᱮ ᱠᱟᱱᱟ᱾" ᱟᱫᱚ ᱚᱱᱟ ᱠᱚ ᱢᱩᱫᱽᱨᱮ ᱱᱤᱭᱟᱹ ᱠᱟᱱ ᱜᱮᱭᱟ, ᱟᱨᱦᱚᱸ ᱡᱟᱱᱟᱢᱚᱜ ᱢᱮ, ᱟᱨᱦᱚᱸ ᱛᱤᱞᱠᱟᱹ ᱡᱟᱱᱟᱢᱚᱜ ᱢᱮ, ᱟᱨᱦᱚᱸ ᱥᱤᱫᱩ ᱡᱟᱱᱟᱢᱚᱜ ᱢᱮ᱾ ᱜᱟᱛᱮ ᱠᱚ, ᱡᱚᱦᱟᱨ᱾ ᱤᱧ ᱜᱮ ᱢᱟᱱᱪᱟᱸᱫᱽ ᱦᱟᱸᱥᱫᱟ ᱢᱟᱯᱟᱧᱪᱤ᱾ ᱤᱭᱩᱴᱤᱭᱩᱵᱽ ᱪᱮᱱᱮᱞ ᱢᱟᱱᱪᱟᱸᱫᱽ ᱦᱟᱸᱥᱫᱟ ᱢᱟᱯᱟᱧᱪᱤ ᱨᱮ ᱥᱟᱹᱜᱩᱱ ᱫᱟᱨᱟᱢ ᱛᱟᱦᱮᱱ ᱠᱟᱱᱟ᱾ ᱞᱟᱹᱴᱩ ᱠᱚᱫᱚ ᱢᱟᱱ ᱜᱚᱲᱦᱚᱱ, ᱠᱟᱹᱴᱤᱡ ᱠᱚᱫᱚ ᱤᱧᱟᱹᱜ ᱫᱩᱞᱟᱹᱲ᱾ ᱱᱚᱣᱟ ᱪᱮᱱᱮᱞ ᱛᱟᱞᱟᱛᱮ ᱛᱮᱦᱮᱧ ᱫᱚ ᱢᱤᱫ ᱱᱟᱢ ᱡᱩᱫᱤ ᱫᱚᱭ ᱵᱟᱝ ᱠᱟᱱᱟ, ᱢᱮᱱᱠᱷᱟᱱ ᱚᱱᱚᱬᱦᱮ ᱭᱟ ᱥᱟᱶᱦᱮᱫ ᱨᱮ ᱭᱟ ᱚᱞᱚᱜ ᱨᱮ ᱟᱹᱰᱤ ᱨᱟᱹᱥᱠᱟᱹ ᱢᱮᱱᱟᱜ ᱛᱟᱭᱟ᱾ ᱟᱨ ᱩᱱᱤ ᱫᱚᱭ ᱦᱩᱭᱩᱜ ᱠᱟᱱᱟ ᱢᱟᱱᱚᱛᱟᱱ ᱵᱤᱴᱩ ᱴᱩᱰᱩ᱾ ᱵᱟᱵᱟ ᱧᱩᱛᱩᱢ ᱫᱚ ᱢᱟᱱ ᱢᱟᱹᱡᱷᱤ ᱴᱩᱰᱩ, ᱟᱛᱳ ᱛᱟᱭ ᱫᱚ ᱯᱟᱛᱷᱨᱟ, ᱯᱚᱧᱪᱟᱭᱮᱛ ᱢᱚᱛᱤ ᱯᱟᱦᱟᱲᱤ, ᱯᱨᱚᱠᱷᱚᱸᱰ ᱛᱷᱟᱱᱟ ᱫᱚ ᱦᱩᱭᱩᱜ ᱠᱟᱱ ᱛᱟᱭᱟ ᱵᱳᱨᱤᱭᱳ, ᱡᱮᱞᱟ ᱥᱟᱦᱮᱵᱽᱜᱚᱸᱡᱽ, ᱡᱷᱟᱲᱠᱷᱚᱸᱰ᱾ ᱯᱟᱲᱦᱟᱜ ᱠᱟᱱᱟᱭ ᱥᱟᱦᱮᱵᱽᱜᱚᱸᱡᱽ ᱠᱚᱞᱮᱡᱽ, ᱥᱟᱦᱮᱵᱽᱜᱚᱸᱡᱽ ᱨᱮ ᱥᱮᱢᱮᱥᱴᱟᱨ 2 ᱨᱮ, ᱟᱨ ᱯᱷᱤᱞᱦᱟᱞ AW hostel, ᱟᱹᱫᱤᱵᱟᱹᱥᱤ ᱠᱟᱞᱭᱟᱱ ᱪᱷᱟᱛᱨᱟᱵᱟᱥ ᱥᱟᱦᱮᱵᱽᱜᱚᱸᱡᱽ ᱨᱮ ᱛᱟᱦᱮᱱ ᱠᱟᱱᱟ᱾ ᱢᱟᱱ ᱵᱤᱴᱩ ᱴᱩᱰᱩ ᱫᱚ ᱱᱤᱭᱟᱹ 2022 ᱨᱮᱭᱟᱜ ᱦᱮᱞᱢᱮᱞ ᱵᱷᱚᱜᱽᱱᱟᱰᱤ ᱨᱮ ᱛᱟᱦᱮᱸ ᱠᱟᱱ ᱟᱭᱥᱣᱟᱨᱤᱭᱟ, ᱚᱸᱰᱮ ᱚᱱᱚᱬᱦᱮ ᱯᱟᱲᱦᱟᱣ ᱨᱮᱭᱟᱜ ᱫᱟᱣ ᱮ ᱧᱟᱢ ᱞᱮᱫᱟ ᱟᱨ ᱟᱹᱰᱤ ᱵᱮᱥ ᱚᱱᱚᱬᱦᱮᱭ ᱞᱟᱹᱭ ᱠᱮᱫᱟ᱾ ᱟᱨ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱ ᱛᱟᱭᱟ ᱟᱨᱦᱚᱸ ᱡᱟᱱᱟᱢᱚᱜ ᱢᱮ᱾ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱟᱨᱦᱚᱸ ᱡᱟᱱᱟᱢᱚᱜ ᱢᱮ᱾ ᱟᱨ ᱱᱚᱣᱟ ᱟᱠᱷᱲᱟ ᱫᱚᱭ ᱪᱟᱞᱟᱣ ᱞᱮᱫᱟ, ᱱᱚᱣᱟ ᱥᱟᱶᱦᱮᱫ ᱟᱠᱷᱲᱟ ᱫᱚᱭ ᱪᱟᱞᱟᱣ ᱞᱮᱫᱟ ᱢᱟᱱ ᱢᱳᱦᱚᱱ ᱪᱚᱸᱫᱽᱨ ᱵᱟᱥᱠᱮ, ᱤᱥᱴ ᱥᱤᱝᱵᱷᱩᱢ ᱠᱷᱚᱱ᱾ ᱢᱟᱲᱟᱝ ᱨᱮ ᱵᱮᱝᱠ ᱚᱯᱷᱤᱥᱟᱨ ᱨᱟᱭᱯᱩᱨ, ᱪᱷᱚᱛᱤᱥᱜᱚᱲ ᱠᱷᱚᱱᱮ ᱡᱤᱨᱟᱹᱣ ᱟᱠᱟᱱᱟ᱾ ᱟᱨ ᱱᱤᱛ ᱫᱚ ᱦᱚᱞᱚᱝ ᱜᱟᱰᱟ ᱜᱷᱟᱨᱚᱸᱡᱽ ᱯᱟᱥᱠᱚᱢ ᱥᱟᱠᱟᱢ, ᱭᱟᱱᱤ ᱢᱮᱜᱟᱡᱤᱱ ᱨᱮᱱ ᱥᱟᱥᱟᱯᱲᱟᱣᱤᱡ ᱠᱟᱱᱟᱭ, ᱥᱤᱨᱟᱹ ᱥᱟᱥᱟᱯᱲᱟᱣᱤᱡ ᱠᱟᱱᱟᱭ᱾ ᱫᱮᱞᱟ ᱵᱚᱱ ᱛᱚᱵᱮ ᱢᱟᱱ ᱵᱤᱴᱩ ᱴᱩᱰᱩᱣᱟᱜ ᱚᱱᱚᱬᱦᱮ ᱵᱚᱱ ᱟᱸᱡᱚᱢ ᱞᱟᱹᱜᱤᱫ, ᱟᱨᱦᱚᱸ ᱡᱟᱱᱟᱢᱚᱜ ᱢᱮ᱾ ᱵᱤᱴᱩ ᱴᱩᱰᱩ ᱟᱢᱟᱜ ᱚᱱᱚᱬᱦᱮ ᱩᱥᱟᱹᱨᱟ ᱦᱮᱡ ᱠᱟᱛᱮᱢ ᱟᱸᱡᱚᱢ ᱟᱵᱚᱱᱟ᱾ ᱟᱨ ᱚᱱᱚᱬᱦᱮ ᱫᱚ ᱢᱤᱫᱴᱟᱝ ᱠᱟᱛᱮ ᱜᱮᱵᱚᱱ ᱞᱟᱹᱭ ᱞᱮᱠᱷᱟᱱ ᱵᱮᱥᱚᱜᱚᱜᱼᱟ᱾ ᱵᱤᱴᱩ ᱴᱩᱰᱩ᱾ ᱟᱭᱢᱟ ᱟᱭᱢᱟ ᱥᱟᱨᱦᱟᱣ᱾ ᱱᱚᱰᱮ ᱢᱚᱧᱪ ᱥᱚᱧᱪᱟᱞᱚᱱ ᱨᱮ ᱢᱮᱱᱟᱭ ᱢᱟᱱᱚᱛᱟᱱ ᱯᱮᱲᱟ ᱟᱨ ᱥᱟᱶ ᱥᱚᱸᱜᱮ ᱛᱮ ᱵᱤᱦᱟᱨ, ᱵᱮᱝᱜᱚᱞ, ᱩᱲᱤᱥᱥᱟ ᱠᱷᱚᱱ ᱥᱮᱴᱮᱨ ᱟᱠᱟᱱ ᱡᱚᱛᱚ ᱯᱟᱹᱨᱥᱤ ᱫᱚᱨᱚᱫᱤᱭᱟᱹ, ᱫᱩᱞᱟᱹᱲᱤᱭᱟᱹ ᱡᱚᱛᱚ ᱠᱚᱜᱮ ᱤᱧᱟᱹᱜ ᱵᱤᱴᱩ ᱴᱩᱰᱩ ᱥᱮᱫ ᱠᱷᱚᱱᱟᱜ ᱜᱩᱱ ᱢᱟᱱᱟᱣ ᱡᱚᱦᱟᱨ ᱤᱧ ᱪᱟᱞ ᱟᱯᱮ ᱠᱟᱱᱟ᱾ ᱟᱨ ᱣᱮᱭᱥᱮ ᱫᱚ ᱤᱧ ᱰᱷᱮᱨ ᱛᱮᱫ ᱫᱚ ᱯᱷᱮᱥᱵᱩᱠ ᱠᱚᱨᱮ ᱜᱤᱧ ᱚᱞᱟ, ᱢᱮᱱᱠᱷᱟᱱ ᱯᱨᱚᱯᱷᱮᱥᱚᱨ ᱠᱚᱠᱚ ᱪᱮᱠ ᱠᱮᱫ ᱛᱤᱧᱟᱹ, ᱛᱚ ᱩᱱᱠᱩ ᱠᱚ ᱢᱤᱛᱟᱹᱧ ᱠᱟᱱᱟ, "ᱟᱢ ᱫᱚ ᱚᱱᱚᱬᱦᱮᱢ ᱚᱞ ᱫᱟ", ᱠᱷᱟᱡ ᱤᱧ ᱫᱚ ᱱᱤᱭᱟᱹ ᱴᱚᱴᱷᱟ ᱨᱮᱫᱚ ᱠᱚ ᱵᱟᱲᱟᱭ ᱜᱮᱭᱟ ᱤᱧ ᱫᱚ ᱟᱹᱰᱤ ᱟᱸᱴᱤᱧ ᱯᱟᱹᱪᱷᱟᱹᱲᱟ᱾ ᱠᱟᱨᱚᱱ ᱯᱨᱚᱯᱷᱮᱥᱚᱨ ᱠᱚ ᱥᱮ ᱟᱭᱢᱟ ᱚᱱᱠᱟᱱ ᱴᱤᱪᱟᱨᱥ ᱠᱚᱠᱚ ᱟᱸᱡᱚᱢ ᱠᱮᱫ ᱠᱷᱟᱡ ᱠᱚ ᱢᱮᱱᱟ, "ᱚᱱᱚᱬᱦᱮ ᱠᱟᱱᱟ᱾" ᱟᱫᱚ ᱚᱱᱟ ᱠᱚ ᱢᱩᱫᱽᱨᱮ ᱱᱤᱭᱟᱹ ᱠᱟᱱ ᱜᱮᱭᱟ, ᱟᱨᱦᱚᱸ ᱡᱟᱱᱟᱢᱚᱜ ᱢᱮ᱾ ᱟᱨᱦᱚᱸ ᱛᱤᱞᱠᱟᱹ ᱡᱟᱱᱟᱢᱚᱜ ᱢᱮ, ᱟᱨᱦᱚᱸ ᱥᱤᱫᱩ ᱡᱟᱱᱟᱢᱚᱜ ᱢᱮ, ᱟᱨᱦᱚᱸ ᱛᱤᱞᱠᱟᱹ ᱡᱟᱱᱟᱢᱚᱜ ᱢᱮ, ᱟᱨᱦᱚᱸ ᱥᱤᱫᱩ ᱡᱟᱱᱟᱢᱚᱜ ᱢᱮ, ᱟᱨᱦᱚᱸ ᱠᱟᱹᱱᱦᱩ ᱡᱟᱱᱟᱢᱚᱜ ᱢᱮ, ᱟᱨᱦᱚᱸ ᱪᱟᱸᱫᱽ ᱡᱟᱱᱟᱢᱚᱜ ᱢᱮ, ᱟᱨᱦᱚᱸ ᱵᱷᱟᱭᱨᱳ ᱡᱟᱱᱟᱢᱚᱜ ᱢᱮ, ᱟᱨᱦᱚᱸ ᱯᱷᱩᱞᱳ ᱡᱟᱱᱟᱢᱚᱜ ᱢᱮ, ᱟᱨᱦᱚᱸ ᱡᱷᱟᱱᱚ ᱡᱟᱱᱟᱢᱚᱜ ᱢᱮ᱾ ᱫᱤᱥᱚᱢ ᱨᱮᱱ ᱦᱚᱲ ᱯᱚᱨᱡᱟᱹᱛ ᱦᱟᱨᱠᱮᱛ ᱥᱟᱥᱮᱛ ᱛᱮᱠᱚ ᱠᱚᱪᱞᱚᱱᱚᱜ ᱠᱟᱱ, ᱫᱤᱥᱚᱢ ᱨᱮᱱ ᱦᱚᱲ ᱯᱚᱨᱡᱟᱹᱛ ᱦᱟᱨᱠᱮᱛ ᱥᱟᱥᱮᱛ ᱛᱮᱠᱚ ᱠᱚᱪᱞᱚᱱᱚᱜ ᱠᱟᱱ, ᱠᱷᱟᱸᱫᱽᱨᱤ ᱞᱚᱥᱚᱫ ᱨᱮᱠᱚ ᱛᱷᱟᱹᱞᱤ ᱟᱠᱟᱱ᱾ ᱟᱨᱦᱚᱸ ᱛᱤᱞᱠᱟᱹ ᱡᱟᱱᱟᱢᱚᱜ ᱢᱮ, ᱟᱨᱦᱚᱸ ᱥᱤᱫᱩ ᱡᱟᱱᱟᱢᱚᱜ ᱢᱮ᱾ ᱵᱩᱫ ᱟᱹᱠᱤᱞ ᱵᱟᱝ ᱛᱮᱠᱚ ᱛᱟᱭᱚᱢ ᱟᱠᱟᱱ, ᱵᱩᱫ ᱟᱹᱠᱤᱞ ᱵᱟᱝ ᱛᱮᱠᱚ ᱛᱟᱭᱚᱢ ᱟᱠᱟᱱ, ᱢᱮᱞᱟ ᱴᱷᱮᱞᱟ ᱫᱟᱬᱟᱱ ᱨᱮᱠᱚ ᱢᱟᱹᱞᱩᱢ ᱟᱠᱟᱱ᱾ ᱛᱟᱹᱲᱤ ᱦᱟᱺᱰᱤ ᱧᱩ ᱛᱮᱠᱚ ᱵᱩᱞ ᱟᱠᱟᱱ, ᱛᱟᱹᱲᱤ ᱦᱟᱺᱰᱤ ᱧᱩ ᱛᱮᱠᱚ ᱵᱩᱞ ᱟᱠᱟᱱ, ᱟᱨᱦᱚᱸ ᱠᱟᱹᱱᱦᱩ ᱡᱟᱱᱟᱢᱚᱜ ᱢᱮ, ᱟᱨᱦᱚᱸ ᱪᱟᱸᱫᱽ ᱡᱟᱱᱟᱢᱚᱜ ᱢᱮ᱾ ᱧᱩᱛ ᱨᱮᱠᱚ ᱡᱟᱹᱯᱤᱫ ᱟᱠᱟᱫ, ᱧᱩᱛ ᱨᱮᱠᱚ ᱡᱟᱹᱯᱤᱫ ᱟᱠᱟᱫ, ᱫᱩᱠ ᱨᱮᱦᱚᱸ ᱠᱚ ᱛᱷᱤᱨ ᱟᱠᱟᱱ᱾ ᱧᱩᱛ ᱨᱮᱠᱚ ᱡᱟᱹᱯᱤᱫ ᱟᱠᱟᱫ, ᱧᱩᱛ ᱨᱮᱦᱚᱸ ᱠᱚ ᱡᱟᱹᱯᱤᱫ ᱟᱠᱟᱫ, ᱫᱩᱠ ᱨᱮᱦᱚᱸ ᱠᱚ ᱛᱷᱤᱨ ᱟᱠᱟᱱ, ᱡᱟᱹᱯᱤᱫ ᱠᱷᱚᱱ ᱮᱠᱟᱞ ᱵᱟᱠᱚ ᱮᱵᱷᱮᱱᱚᱜ ᱠᱟᱱ᱾ ᱟᱨᱦᱚᱸ ᱯᱷᱩᱞᱳ ᱡᱟᱱᱟᱢᱚᱜ ᱢᱮ, ᱟᱨᱦᱚᱸ ᱡᱷᱟᱱᱚ ᱡᱟᱱᱟᱢᱚᱜ ᱢᱮ᱾ ᱴᱟᱠᱟ ᱯᱚᱭᱥᱟ ᱞᱟᱞᱚᱪ ᱛᱮ ᱡᱟᱜᱟ ᱡᱩᱢᱤ ᱠᱚ ᱟᱹᱠᱷᱨᱤᱧᱮᱫ ᱠᱟᱱ, ᱴᱟᱠᱟ ᱯᱚᱭᱥᱟ ᱞᱟᱞᱚᱪ ᱛᱮ ᱡᱟᱜᱟ ᱡᱩᱢᱤ ᱠᱚ ᱟᱹᱠᱷᱨᱤᱧᱮᱫ ᱠᱟᱱ, ᱢᱟᱭᱟᱢ ᱟᱹᱛᱩ ᱠᱟᱛᱮ ᱫᱤᱥᱚᱢ ᱥᱟᱹᱫᱷᱤᱱ ᱟᱠᱟᱱ, ᱱᱚᱣᱟ ᱠᱟᱛᱷᱟ ᱮᱠᱟᱞ ᱠᱚ ᱦᱤᱲᱤᱧᱮᱫ ᱠᱟᱱ᱾ ᱟᱨᱦᱚᱸ ᱥᱤᱫᱩ ᱡᱟᱱᱟᱢᱚᱜ ᱢᱮ, ᱟᱨᱦᱚᱸ ᱠᱟᱹᱱᱦᱩ ᱡᱟᱱᱟᱢᱚᱜ ᱢᱮ᱾ ᱚᱞ ᱯᱟᱲᱦᱟᱣ ᱵᱟᱝ ᱛᱮ ᱯᱟᱹᱴᱷᱩᱣᱟᱹ ᱠᱚᱲᱟ ᱠᱩᱲᱤ ᱫᱩᱞᱟᱹᱲ ᱫᱩᱯᱩᱞᱟᱹᱲ ᱨᱮᱠᱚ ᱢᱟᱹᱞᱩ ᱟᱠᱟᱱ᱾ ᱚᱞ ᱯᱟᱲᱦᱟᱣ ᱵᱟᱹᱜᱤ ᱠᱟᱛᱮ ᱯᱟᱹᱴᱷᱩᱣᱟᱹ ᱠᱚᱲᱟ ᱠᱩᱲᱤ ᱫᱩᱞᱟᱹᱲ ᱫᱩᱯᱩᱞᱟᱹᱲ ᱨᱮᱠᱚ ᱢᱟᱹᱞᱩ ᱟᱠᱟᱱ᱾ ᱟᱵᱚ ᱥᱟᱱᱛᱟᱲ ᱠᱚᱣᱟᱜ ᱦᱚᱠ ᱟᱹᱭᱫᱟᱹᱨᱤ ᱧᱟᱢ ᱞᱟᱹᱜᱤᱫ ᱛᱮ ᱮᱠᱟᱞ ᱵᱟᱠᱚ ᱮᱵᱷᱮᱱᱚᱜ ᱠᱟᱱ᱾ ᱟᱵᱚ ᱥᱟᱱᱛᱟᱲ ᱠᱚᱣᱟᱜ ᱦᱚᱠ ᱟᱹᱭᱫᱟᱹᱨᱤ ᱧᱟᱢ ᱞᱟᱹᱜᱤᱫ ᱛᱮ ᱮᱠᱟᱞ ᱵᱟᱠᱚ ᱮᱵᱷᱮᱱᱚᱜ ᱠᱟᱱ᱾ ᱟᱨᱦᱚᱸ ᱛᱤᱞᱠᱟᱹ ᱡᱟᱱᱟᱢᱚᱜ ᱢᱮ, ᱟᱨᱦᱚᱸ ᱥᱤᱫᱩ ᱡᱟᱱᱟᱢᱚᱜ ᱢᱮ, ᱟᱨᱦᱚᱸ ᱠᱟᱹᱱᱦᱩ ᱡᱟᱱᱟᱢᱚᱜ ᱢᱮ, ᱟᱨᱦᱚᱸ ᱵᱷᱟᱭᱨᱳ ᱡᱟᱱᱟᱢᱚᱜ ᱢᱮ, ᱟᱨᱦᱚᱸ ᱡᱷᱟᱱᱚ ᱡᱟᱱᱟᱢᱚᱜ ᱢᱮ, ᱟᱨᱦᱚᱸ ᱯᱷᱩᱞᱳ ᱡᱟᱱᱟᱢᱚᱜ ᱢᱮ, ᱟᱨᱦᱚᱸ ᱵᱤᱨᱥᱟᱹ ᱡᱟᱱᱟᱢᱚᱜ ᱢᱮ᱾